morning, welcome back to my channel. ᱡᱚᱛᱚ ᱠᱚᱜᱮ ᱥᱟᱹᱜᱩᱱ ᱥᱮᱛᱟᱜ, ᱥᱟᱹᱜᱩᱱ ᱫᱟᱨᱟᱢ᱾ ᱟᱨ ᱱᱚᱜᱼᱚᱭ ᱱᱤᱛᱚᱜ ᱡᱟᱹᱯᱤᱫ ᱠᱷᱚᱱ ᱵᱮᱨᱮᱫ ᱦᱩᱭᱱᱟ, ᱟᱨ ᱱᱤᱛᱚᱜ 7ᱴᱟ ᱵᱟᱡᱟᱜ ᱠᱟᱱᱟ᱾ ᱟᱨ ᱱᱚᱜᱼᱚᱭ ᱱᱤᱛᱚᱜ 7ᱴᱟ ᱵᱟᱡᱟᱜ ᱠᱟᱱᱟ, ᱟᱨ ᱱᱚᱜᱼᱚ ᱱᱚᱝᱠᱟ ᱵᱤᱪᱷᱱᱟᱹ ᱠᱚᱧ ᱥᱟᱢᱴᱟᱣ ᱦᱩᱭ ᱠᱟᱜᱼᱟ᱾ ᱟᱨ ᱱᱤᱛᱚᱜ ᱫᱚᱧ ᱵᱨᱟᱥᱚᱜ ᱞᱟᱹᱜᱤᱫᱼᱟ᱾ ᱛᱚ ᱪᱚᱞᱚ ᱵᱚᱱ, ᱟᱨ ᱱᱚᱜᱼᱚᱭ ᱱᱤᱛᱚᱜ ᱤᱧ ᱵᱨᱟᱥᱚᱜ ᱞᱟᱹᱜᱤᱫᱼᱟ᱾ ᱛᱚ ᱪᱚᱞᱚ ᱟᱯᱮ ᱦᱚᱸ᱾ ᱩᱱᱠᱩ ᱫᱚ ᱟᱞᱮ ᱨᱮᱱ ᱠᱟᱹᱡ ᱠᱟᱹᱡ ᱥᱤᱢ ᱵᱩᱥᱟᱹᱜ ᱜᱟᱸᱰᱨᱟ ᱜᱩᱸᱰᱨᱟᱹ ᱦᱟᱱᱛᱮ ᱱᱟᱛᱮ ᱠᱚ ᱫᱟᱹᱲ ᱟᱹᱪᱩᱨᱚᱜ ᱠᱟᱱᱟ, ᱟᱨ ᱢᱤᱫᱴᱟᱝ ᱮᱸᱜᱟ ᱛᱟᱞᱮ ᱩᱱᱤ ᱜᱮ ᱛᱩᱨᱩᱭ ᱜᱚᱴᱟᱝ ᱮ ᱦᱚᱯᱚᱱ ᱟᱠᱟᱫ ᱠᱚᱣᱟ᱾ ᱟᱨ ᱱᱤᱭᱟᱹ ᱢᱩᱦᱩᱨᱛᱚ ᱨᱮ ᱢᱤᱫᱴᱟᱝ ᱜᱮ ᱛᱟᱞᱮ ᱮᱸᱜᱟ᱾ ᱟᱨ ᱛᱟᱭ ᱢᱚᱱᱮ ᱠᱮᱫ ᱪᱚᱞᱚ ᱛᱮᱦᱮᱧ ᱟᱯᱮ ᱥᱟᱝ ᱱᱩᱠᱩ ᱦᱚᱸᱧ ᱥᱮᱭᱟᱨ ᱛᱚᱨᱟ ᱠᱚ ᱞᱟᱹᱜᱤᱫ, ᱟᱞᱮ ᱨᱮᱱ ᱯᱷᱮᱢᱤᱞᱤ ᱢᱮᱢᱵᱟᱨ ᱠᱟᱱᱟ ᱠᱚ, ᱚᱱᱟᱛᱮ ᱱᱩᱭ ᱛᱟᱨᱟᱝ ᱮᱸᱜᱟ ᱱᱩᱭ ᱫᱚ ᱪᱳᱣᱠᱤ ᱞᱟᱛᱟᱨ ᱨᱮᱜᱮ ᱞᱮ ᱴᱷᱤᱠ ᱠᱟᱜᱼᱟ, ᱢᱟᱱᱮ ᱩᱱᱠᱩ ᱛᱟᱦᱮᱸ ᱵᱮᱵᱚᱥᱛᱷᱟ ᱞᱟᱹᱜᱤᱫ᱾ ᱟᱨ ᱱᱚᱰᱮ ᱥᱮ ᱟᱹᱰᱤ ᱪᱚᱨᱚᱠ ᱜᱮ ᱢᱟᱱᱮ ᱯᱟᱠᱷᱤ ᱵᱟᱥᱟ ᱟᱠᱟᱫᱼᱟᱭ, ᱢᱟᱱᱮ ᱪᱮᱬᱮ ᱟᱹᱰᱤ ᱪᱚᱨᱚᱠ ᱮ ᱵᱟᱥᱟ ᱟᱠᱟᱫᱼᱟ᱾ ᱚᱱᱟ ᱥᱟᱠᱟᱢ ᱴᱷᱮᱱ ᱜᱮ, ᱢᱟᱱᱮ ᱥᱟᱠᱟᱢ ᱛᱮᱜᱮ ᱛᱮᱭᱟᱨ ᱟᱠᱟᱫᱼᱟᱭ᱾ ᱟᱨ ᱱᱚᱣᱟ ᱫᱚ ᱦᱩᱭᱩᱜ ᱠᱟᱱᱟ, ᱱᱚᱣᱟ ᱫᱚ ᱫᱟᱨᱮ ᱨᱮᱜᱮ ᱛᱟᱦᱮᱸ ᱠᱟᱱᱟ, ᱟᱹᱰᱤ ᱥᱮᱬᱟ ᱦᱟᱸᱜ ᱥᱩᱥᱩᱨ ᱵᱟᱝ ᱪᱷᱟᱛᱟ, ᱧᱮᱞ ᱫᱟᱲᱮᱭᱟᱜ ᱠᱟᱱ ᱜᱮᱭᱟ ᱯᱮ ᱛᱤᱱ ᱥᱮᱬᱟ ᱦᱟᱸᱜ᱾ ᱟᱨ ᱱᱤᱛᱚᱜ ᱱᱤᱭᱟᱹ ᱢᱩᱦᱩᱨᱛᱚ ᱥᱩᱥᱩᱨ ᱵᱟᱝ ᱫᱚ ᱵᱟᱹᱱᱩᱜ ᱠᱚᱣᱟ, ᱢᱟᱱᱮ ᱵᱟᱥᱟ ᱞᱮᱫ ᱛᱟᱦᱮᱸ ᱟᱠᱚ, ᱟᱨ ᱱᱚᱰᱮ ᱫᱚ ᱪᱮᱬᱮ ᱵᱟᱥᱟ ᱟᱠᱟᱫᱼᱟᱭ᱾ ᱧᱮᱞ ᱠᱚᱣᱟ ᱟᱞᱮ ᱨᱮᱱ ᱜᱤᱫᱽᱨᱟᱹ᱾ ᱩᱱᱤ ᱫᱚ ᱵᱟᱝ ᱥᱚᱡᱷᱮᱜ ᱠᱟᱱᱟ᱾ ᱤᱭᱟᱹ ᱢᱟ ᱵᱟᱝ ᱥᱚᱡᱷᱮᱜ ᱠᱟᱱ ᱛᱟᱭᱟ, ᱵᱟᱸᱠᱟ ᱜᱮᱭᱟ᱾ ᱥᱚᱡᱷᱮ ᱠᱚᱜ ᱠᱮᱭᱟ, ᱧᱮᱞ ᱢᱮ᱾ ᱧᱮᱞ ᱢᱮ᱾ ᱩᱱᱤ ᱧᱮᱞ ᱢᱮ᱾ ᱩᱱᱤ ᱧᱮᱞ ᱢᱮ, ᱥᱚᱡᱷᱮ ᱮᱱᱛᱮ᱾ ᱩᱱᱤ ᱧᱮᱞ ᱢᱮ, ᱥᱚᱡᱷᱮ᱾ ᱱᱩᱠᱩ ᱛᱟᱞᱟᱝ ᱛᱤᱱᱟᱹᱜ ᱜᱟᱱ ᱨᱚᱠᱚᱡ ᱟᱨ ᱦᱟᱞᱟᱝ ᱟᱹᱜᱩ ᱦᱩᱭ ᱠᱟᱱᱟ᱾ ᱱᱩᱠᱩ ᱨᱚᱠᱚᱡ ᱫᱚ ᱧᱮᱞ ᱫᱟᱲᱮᱭᱟᱠᱚ ᱠᱟᱱ ᱜᱮᱭᱟ ᱯᱮ ᱛᱤᱱᱟᱹᱜ ᱟᱠᱚ᱾ ᱱᱩᱠᱩ ᱵᱷᱟᱜᱮ ᱴᱷᱤᱠ ᱟᱹᱨᱩᱵ ᱯᱷᱟᱨᱪᱟ ᱠᱟᱛᱮᱫ ᱱᱩᱠᱩ ᱜᱮ ᱠᱚᱴᱮᱡ ᱦᱩᱭᱩᱜᱼᱟ ᱱᱤᱛᱚᱜ ᱫᱚ᱾ ᱢᱟᱱᱮ ᱟᱹᱰᱤ ᱢᱚᱴᱟᱢᱩᱴᱤ ᱵᱷᱟᱜᱮ ᱜᱮᱠᱚ ᱢᱚᱴᱟ ᱢᱚᱴᱟ ᱜᱮᱭᱟ, ᱧᱮᱞ ᱫᱟᱲᱮᱭᱟᱠᱚ ᱠᱟᱱ ᱜᱮᱭᱟ ᱯᱮ᱾ ᱨᱚᱠᱚᱡ ᱫᱚ ᱟᱹᱰᱤ ᱩᱯᱚᱠᱟᱨ ᱜᱮᱭᱟ ᱡᱚᱢ, ᱢᱟᱱᱮ ᱢᱮᱫ ᱯᱚᱠᱠᱷᱮ ᱞᱟᱹᱭ ᱜᱮᱭᱟ ᱠᱚ ᱫᱚᱢᱮ ᱡᱚᱢ ᱵᱷᱟᱜᱮᱭᱟ, ᱛᱟᱦᱞᱮ ᱢᱮᱫ ᱨᱮᱱᱟᱜ ᱡᱳᱛᱤ ᱟᱨᱚ ᱵᱟᱲᱦᱟᱜᱼᱟ᱾ ᱛᱚ ᱚᱱᱟᱛᱮ ᱨᱚᱠᱚᱡ ᱫᱚ ᱡᱚᱢ ᱫᱚᱨᱠᱟᱨ ᱠᱟᱱᱟ, ᱟᱹᱰᱤ ᱵᱷᱟᱜᱮ ᱜᱮᱭᱟ ᱟᱨᱠᱤ ᱡᱚᱢ᱾ ᱟᱨ ᱱᱩᱠᱩ ᱛᱟᱞᱟᱝ ᱛᱤᱱᱟᱹᱜ ᱜᱟᱱ ᱨᱚᱠᱚᱡ, ᱱᱩᱠᱩ ᱡᱚᱛᱚᱧ ᱥᱟᱞᱟ ᱪᱟᱵᱟ ᱠᱚᱣᱟᱞᱤᱧ, ᱢᱟᱱᱮ ᱤᱧ ᱜᱚᱜᱚ ᱛᱟᱹᱞᱤᱧ᱾ ᱛᱚ ᱱᱚᱜᱼᱚᱭ ᱛᱟᱞᱟᱝ ᱤᱧ ᱵᱷᱟᱹᱜᱤ ᱴᱷᱤᱠ ᱟᱹᱨᱩᱵ ᱯᱷᱟᱨᱪᱟ ᱠᱟᱛᱮ ᱤᱧ ᱠᱚᱴᱮᱡ ᱠᱚᱣᱟ ᱢᱤᱫᱴᱟᱝ ᱢᱤᱫᱴᱟᱝ ᱠᱟᱛᱮ᱾ ᱛᱚ ᱱᱩᱠᱩ ᱛᱟᱞᱟᱝ ᱠᱚᱴᱮᱡᱮᱫ ᱠᱚᱣᱟᱧ, ᱧᱮᱞ ᱫᱟᱲᱮᱭᱟᱠᱚ ᱠᱟᱱ ᱜᱮᱭᱟ ᱯᱮ, ᱢᱤᱫᱴᱟᱝ ᱢᱤᱫᱴᱟᱝ ᱠᱟᱛᱮᱧ ᱠᱚᱴᱮᱡ ᱠᱚᱣᱟ᱾ ᱠᱚᱴᱮᱡ ᱠᱟᱛᱮ ᱢᱤᱫᱴᱟᱝ ᱜᱟᱢᱞᱟ ᱨᱤᱧ ᱫᱚᱦᱚ ᱡᱟᱣᱨᱟ ᱠᱚᱣᱟ᱾ ᱱᱚᱜᱼᱚᱭ ᱛᱟᱞᱟᱝ ᱧᱮᱞ ᱫᱟᱲᱮᱭᱟᱹᱧ ᱠᱟᱱ ᱜᱮᱭᱟ ᱯᱮ᱾ ᱟᱹᱰᱤ ᱠᱚᱥᱴᱚ ᱜᱮᱭᱟ ᱥᱟᱞᱟ ᱫᱚ, ᱠᱤᱱᱛᱩ ᱡᱚᱢ ᱫᱚ ᱟᱹᱰᱤ ᱥᱤᱵᱤᱞ ᱜᱮᱭᱟ, ᱠᱤᱱᱛᱩ ᱥᱟᱞᱟ ᱜᱮ ᱟᱹᱰᱤ ᱠᱚᱥᱴᱚ ᱜᱮᱭᱟ᱾ ᱛᱚ ᱱᱩᱠᱩ ᱛᱟᱞᱟᱝ ᱢᱟᱱᱮ ᱟᱹᱰᱤ ᱜᱷᱟᱹᱲᱤᱡ ᱥᱚᱢᱚᱭᱮ ᱦᱟᱛᱟᱣ ᱜᱮᱭᱟ᱾ ᱛᱚ ᱱᱚᱜᱼᱚᱭ ᱥᱟᱞᱟ ᱦᱩᱭᱩᱜ ᱠᱟᱱᱟ᱾ ᱟᱨ ᱠᱚᱴᱮᱡ ᱯᱩᱨᱟᱹᱯᱩᱨᱤ ᱦᱩᱭᱱᱟ, ᱱᱤᱛᱚᱜ ᱫᱚᱧ ᱥᱟᱞᱟᱭᱮᱫ ᱠᱚᱣᱟ᱾ ᱢᱟᱱᱮ ᱫᱟᱜ ᱨᱮ ᱡᱚᱵᱮ ᱠᱟᱛᱮ ᱥᱟᱞᱟ ᱞᱮᱱᱠᱷᱟᱱ ᱥᱮ ᱟᱹᱰᱤ ᱯᱚᱨᱤᱥᱠᱟᱨ ᱠᱟᱛᱮ ᱠᱚ ᱧᱮᱞᱚᱜ ᱜᱮᱭᱟ, ᱢᱟᱱᱮ ᱞᱟᱛᱟᱨ ᱨᱮ ᱛᱤᱱᱟᱹᱜ ᱴᱟ ᱨᱚᱠᱚᱡ ᱢᱮᱱᱟᱜ ᱠᱚᱣᱟ ᱚᱱᱟ ᱦᱚᱸ ᱧᱮᱞᱚᱜᱼᱟ᱾ ᱟᱨ ᱤᱧ ᱟᱭᱳ ᱛᱟᱹᱞᱤᱧ ᱯᱩᱨᱟᱹᱯᱩᱨᱤ ᱞᱤᱧ ᱥᱟᱞᱟ ᱪᱟᱵᱟ ᱠᱮᱫ ᱠᱚᱣᱟ, ᱧᱮᱞ ᱫᱟᱲᱮᱭᱟᱠᱚ ᱠᱟᱱ ᱜᱮᱭᱟ ᱯᱮ᱾ ᱱᱩᱠᱩ ᱛᱟᱞᱟᱝ ᱴᱩᱯᱞᱟᱹᱜ ᱨᱮ ᱛᱤᱱᱟᱹᱜ ᱜᱟᱱ ᱨᱚᱠᱚᱡ, ᱢᱟᱱᱮ ᱞᱟᱡ ᱢᱮᱥᱟ ᱞᱤᱧ ᱥᱟᱞᱟ ᱠᱟᱜ ᱠᱚ ᱠᱷᱟᱹᱛᱤᱨ ᱛᱮ ᱟᱹᱰᱤ ᱜᱟᱱ ᱟᱨᱚ ᱰᱷᱮᱨ ᱠᱚ ᱧᱮᱞᱚᱜ ᱠᱟᱱᱟ᱾ ᱛᱚ ᱱᱩᱠᱩ ᱛᱟᱞᱟᱝ, ᱛᱚ ᱪᱚᱞᱚ ᱢᱤᱫᱴᱟᱝ ᱥᱤᱢᱯᱮᱞ ᱤᱧ ᱩᱫᱩᱜ ᱟᱵᱚᱱᱟ ᱪᱮᱫ ᱠᱟ ᱠᱟᱛᱮ ᱵᱚᱱ ᱥᱟᱞᱟ ᱠᱚᱣᱟ᱾ ᱢᱟᱱᱮ ᱠᱚᱴᱮᱡ ᱠᱟᱛᱮ ᱱᱚᱜᱼᱚ ᱱᱚᱝᱠᱟ ᱪᱮᱛᱟᱱ ᱨᱮ ᱯᱟᱛᱞᱟ ᱥᱟᱺᱦᱤᱡ ᱡᱟᱦᱟᱸ ᱛᱟᱦᱮᱱᱟ, ᱚᱱᱟ ᱵᱚᱱ ᱪᱷᱟᱰᱟ ᱜᱤᱰᱤᱭᱟ᱾ ᱪᱷᱟᱰᱟ ᱜᱤᱰᱤ ᱞᱮᱱᱠᱷᱟᱱ ᱜᱮ ᱦᱩᱭᱱᱟ ᱯᱩᱨᱟᱹᱯᱩᱨᱤ ᱨᱚᱠᱚᱡ ᱥᱟᱞᱟ᱾ ᱛᱚ ᱚᱱᱟ ᱛᱮᱫ ᱫᱚᱵᱚᱱ ᱜᱤᱰᱤᱭᱟ, ᱱᱚᱣᱟ ᱥᱟᱞᱟ ᱨᱚᱠᱚᱡᱟᱜ, ᱨᱚᱠᱚᱡ ᱥᱟᱞᱟ ᱫᱚᱵᱚᱱ ᱫᱚᱦᱚᱭᱟ᱾ ᱛᱚ ᱱᱚᱜᱼᱚᱭ ᱛᱟᱞᱟᱝ ᱟᱹᱞᱤᱧᱟᱜ ᱯᱩᱨᱟᱹᱯᱩᱨᱤ ᱥᱟᱞᱟ ᱦᱩᱭᱱᱟ᱾ ᱱᱤᱛᱚᱜ ᱫᱚ ᱡᱟᱦᱟᱸ ᱛᱤᱱᱟᱹᱜ ᱨᱚᱠᱚᱡ ᱠᱚ ᱛᱟᱦᱮᱸ ᱠᱟᱱᱟ, ᱩᱱᱠᱩ ᱢᱚᱫᱽᱫᱷᱮ ᱨᱮ ᱩᱱᱠᱩ ᱱᱤᱱᱟᱹᱜ ᱜᱟᱱᱤᱧ ᱩᱛᱩ ᱠᱚᱣᱟ᱾ ᱟᱨᱤᱧ ᱩᱛᱩ ᱠᱚᱣᱟ ᱯᱮᱯᱮ ᱥᱟᱝ᱾ ᱟᱫᱚ ᱯᱮᱯᱮ᱾ ᱛᱚ ᱪᱚᱞᱚ ᱵᱚᱱ ᱧᱮᱞ ᱞᱮᱜᱮ ᱪᱮᱠᱟᱛᱤᱧ ᱩᱛᱩᱭᱟ᱾ ᱯᱩᱭᱞᱩ ᱨᱮᱜᱮ ᱯᱮᱯᱮᱧ ᱜᱮᱫᱟ, ᱚᱱᱟ ᱵᱟᱱᱟᱨ ᱯᱮᱯᱮ ᱠᱟᱹᱡ ᱠᱟᱹᱡ ᱟᱛᱮᱫ ᱛᱟᱞᱟᱛᱮ ᱯᱤᱥ ᱠᱟᱛᱮᱫ ᱠᱟᱹᱡ ᱠᱟᱹᱡ ᱤᱧ ᱯᱤᱥᱟ᱾ ᱛᱚ ᱱᱚᱜᱼᱚᱭ ᱯᱩᱨᱟᱹᱯᱩᱨᱤ ᱜᱮᱫ ᱦᱩᱭᱱᱟ, ᱧᱮᱞ ᱫᱟᱲᱮᱭᱟᱜ ᱠᱟᱱ ᱜᱮᱭᱟ ᱯᱮ ᱯᱮᱯᱮ᱾ ᱠᱚᱢ ᱧᱚᱜ ᱜᱮ ᱯᱮᱯᱮ ᱦᱩᱭᱱᱟ, ᱵᱟᱨᱭᱟ ᱜᱟᱱ ᱟᱹᱞᱩᱧ ᱢᱮᱥᱟᱜᱼᱟ, ᱱᱚᱜᱼᱚᱭ ᱯᱩᱱᱭᱟᱹᱧ ᱢᱮᱥᱟᱜᱼᱟ᱾ ᱛᱚ ᱚᱱᱟ ᱦᱚᱧ ᱜᱮᱫᱟ ᱤᱱᱟᱹ ᱯᱮᱯᱮ ᱥᱟᱭᱤᱡᱽ ᱜᱮ᱾ ᱛᱚ ᱱᱚᱜᱼᱚᱭ ᱛᱟᱞᱟᱝ ᱢᱤᱫᱴᱟᱝ ᱯᱮᱸᱭᱟᱡᱽ ᱟᱨ ᱯᱟᱸᱪ ᱪᱷᱚᱴᱤ ᱜᱟᱱ ᱢᱟᱹᱨᱤᱪ, ᱚᱱᱟ ᱦᱚᱧ ᱜᱮᱫᱟ᱾ ᱛᱚ ᱪᱚᱞᱚ ᱥᱮᱸᱜᱮᱞ ᱵᱚᱱ ᱡᱩᱞ ᱞᱮᱜᱮ ᱱᱤᱛᱚᱜ ᱫᱚ᱾ ᱠᱚᱲᱦᱟᱧ ᱪᱚᱸᱫᱟ ᱠᱮᱜᱼᱟ, ᱱᱟᱥᱮᱱᱟᱜ ᱤᱧ ᱦᱚᱰᱟᱜ ᱧᱚᱜ ᱠᱚᱣᱟ ᱨᱚᱠᱚᱡ ᱫᱚ᱾ ᱮᱠᱷᱮᱱ ᱠᱚᱲᱦᱟ ᱨᱮᱜᱮ ᱱᱟᱥᱮᱱᱟᱜ ᱤᱧ ᱦᱚᱰᱟᱜ ᱧᱚᱜ ᱠᱚᱣᱟ, ᱡᱟᱦᱟᱸ ᱛᱤᱱᱟᱹᱜ ᱥᱤᱬᱤᱡ ᱫᱟᱜ ᱛᱟᱦᱮᱱᱟ ᱚᱱᱟ ᱡᱚᱛᱚᱧ, ᱢᱟᱱᱮ ᱟᱸᱡᱮᱫ ᱪᱟᱵᱟᱭᱟ᱾ ᱛᱟᱦᱞᱮ ᱡᱚᱢ ᱥᱚᱢᱚᱭ ᱥᱤᱬᱤᱡ ᱥᱤᱬᱤᱡ ᱡᱟᱛᱮ ᱵᱟᱝ ᱵᱩᱡᱷᱟᱹᱜ ᱞᱟᱹᱜᱤᱫ ᱛᱮ, ᱚᱱᱟᱛᱮ ᱱᱟᱥᱮᱱᱟᱜ ᱦᱚᱰᱟᱜᱚᱜ ᱠᱷᱟᱱ, ᱪᱮᱫ ᱤᱧ ᱞᱟᱹᱭᱟ ᱵᱟᱵᱟ, ᱱᱟᱥᱮᱱᱟᱜ ᱮᱢ ᱦᱚᱰᱟᱜ ᱟᱠᱚ ᱠᱷᱟᱱ ᱫᱚ ᱢᱟᱱᱮ ᱟᱹᱰᱤ ᱱᱟᱯᱟᱭ ᱠᱚ ᱵᱩᱡᱷᱟᱹᱜᱼᱟ᱾ ᱛᱚ ᱡᱟᱦᱟᱸ ᱛᱤᱱᱟᱹᱜ ᱥᱤᱬᱤᱡ ᱫᱟᱜ ᱚᱱᱟ ᱡᱚᱛᱚ ᱟᱸᱡᱮᱫ ᱪᱟᱵᱟᱜᱼᱟ, ᱢᱟᱱᱮ ᱡᱚᱢ ᱥᱚᱢᱚᱭ ᱥᱤᱬᱤᱡ ᱥᱤᱬᱤᱡ ᱵᱟᱝ ᱵᱩᱡᱷᱟᱹᱜᱼᱟ᱾ ᱛᱚ ᱤᱧᱟᱹᱜ ᱯᱩᱨᱟᱹᱯᱩᱨᱤ ᱦᱚᱰᱟᱜ ᱦᱩᱭᱱᱟ᱾ ᱱᱤᱛᱚᱜ ᱫᱚ ᱮᱴᱟᱜ ᱠᱚᱲᱦᱟᱧ ᱪᱚᱸᱫᱟ ᱠᱮᱜᱼᱟ᱾ ᱟᱨ ᱠᱚᱲᱦᱟ ᱞᱚᱞᱚᱭᱮᱱᱟ, ᱥᱩᱱᱩᱢ ᱦᱚᱸᱧ ᱱᱤᱛᱚᱜ ᱫᱚᱧ ᱫᱩᱞᱟ᱾ ᱱᱚᱜᱼᱚᱭ ᱛᱩᱲᱤ ᱥᱩᱱᱩᱢ ᱧᱮᱞ ᱫᱟᱲᱮᱭᱟᱜ ᱠᱟᱱ ᱜᱮᱭᱟ ᱯᱮ, ᱛᱚ ᱠᱚᱢ ᱧᱚᱜ ᱛᱩᱲᱤ ᱥᱩᱱᱩᱢᱤᱧ ᱫᱩᱞᱟ, ᱡᱟᱦᱟᱸ ᱛᱤᱱᱟᱹᱜ ᱩᱛᱩ ᱞᱟᱹᱜᱤᱫ, ᱢᱟᱱᱮ ᱩᱛᱩ ᱪᱚᱸᱫᱟ ᱞᱟᱹᱜᱤᱫ᱾ ᱛᱚ ᱱᱚᱜᱼᱚᱭ ᱛᱟᱞᱟᱝ ᱥᱩᱱᱩᱢ ᱞᱚᱞᱚᱭᱮᱱᱟ, ᱯᱟᱸᱪ ᱯᱷᱚᱲᱚᱱᱤᱧ ᱠᱷᱟᱸᱡᱚᱭᱟ ᱱᱤᱱᱟᱹᱜ ᱜᱟᱱ, ᱢᱟᱱᱮ ᱠᱚᱢ ᱧᱚᱜ᱾ ᱟᱨ ᱵᱟᱨᱭᱟ ᱨᱚᱦᱚᱲ ᱢᱟᱹᱨᱤᱪ, ᱚᱱᱟ ᱦᱚᱸᱧ ᱯᱷᱚᱲᱚᱱ ᱛᱟᱨᱟᱭᱟ᱾ ᱚᱱᱟ ᱱᱟᱥᱮ ᱱᱟᱥᱮ ᱟᱨᱟᱜ ᱟᱨᱟᱜ ᱞᱮᱱᱠᱷᱟᱱ ᱜᱮ ᱟᱫᱚ ᱯᱮᱸᱭᱟᱡᱽ ᱢᱟᱹᱨᱤᱪ ᱵᱚᱱ ᱠᱷᱟᱸᱡᱚᱭᱟ, ᱡᱟᱦᱟᱸ ᱯᱳᱭᱞᱳ ᱨᱮ ᱯᱮᱸᱭᱟᱡᱽ ᱢᱟᱹᱨᱤᱪ ᱵᱚᱱ ᱜᱮᱫ ᱞᱮᱫ ᱛᱟᱦᱮᱸᱜᱼᱟ᱾ ᱛᱚ ᱱᱚᱜᱼᱚᱭ ᱛᱟᱞᱟᱝ ᱚᱱᱟ ᱦᱚᱸᱧ ᱠᱷᱟᱸᱡᱚ ᱢᱮᱥᱟ ᱠᱮᱜᱼᱟ᱾ ᱱᱚᱣᱟ ᱱᱟᱥᱮ ᱱᱟᱥᱮ ᱟᱨᱟᱜ ᱟᱨᱟᱜ ᱞᱮᱱᱠᱷᱟᱱ ᱜᱮ ᱟᱨ ᱵᱟᱨᱭᱟ ᱜᱟᱱ ᱛᱮᱡᱽ ᱯᱟᱛᱟ, ᱱᱚᱣᱟ ᱱᱟᱥᱮ ᱱᱟᱥᱮ ᱟᱨᱟᱜ ᱟᱨᱟᱜ ᱞᱮᱱᱠᱷᱟᱱ ᱜᱮ, ᱟᱨ ᱤᱱᱟᱹ ᱛᱟᱭᱚᱢ ᱜᱮ ᱚᱱᱟ ᱯᱮᱯᱮ ᱟᱨ ᱟᱹᱞᱩ ᱵᱚᱱ ᱠᱷᱟᱸᱡᱚ ᱢᱮᱥᱟ ᱛᱟᱨᱟᱭᱟ᱾ ᱛᱚ ᱱᱚᱜᱼᱚᱭ ᱛᱟᱞᱟᱝ ᱱᱟᱥᱮ ᱱᱟᱥᱮ ᱵᱷᱟᱹᱡᱤᱭᱮᱫ ᱟᱹᱧ᱾ ᱛᱚ ᱱᱚᱜᱼᱚᱭ ᱛᱟᱞᱟᱝ ᱞᱟᱞᱪᱮ ᱞᱟᱞᱪᱮ ᱦᱩᱭᱱᱟ᱾ ᱱᱤᱛᱚᱜ ᱫᱚ ᱠᱷᱟᱸᱡᱚ ᱠᱤᱫᱟᱹᱧ ᱯᱮᱯᱮ ᱟᱨ ᱟᱹᱞᱩ᱾ ᱛᱚ ᱵᱷᱟᱹᱜᱤ ᱴᱷᱤᱠ ᱜᱷᱟᱱᱴᱟᱜ ᱦᱩᱭᱩᱜᱼᱟ᱾ ᱠᱟᱹᱡ ᱛᱟᱞᱟᱝ ᱥᱩᱱᱩᱢ ᱞᱟᱜᱟᱣ ᱦᱩᱭᱩᱜ, ᱛᱚ ᱵᱩᱞᱩᱝ ᱠᱟᱹᱡ ᱞᱟᱜᱟᱣ ᱦᱩᱭᱩᱜᱼᱟ᱾ ᱛᱚ ᱵᱩᱞᱩᱝ ᱞᱟᱜᱟᱣ ᱠᱟᱛᱮ ᱠᱟᱹᱡ ᱛᱟᱞᱟᱝ ᱜᱷᱟᱱᱴᱟᱜ ᱦᱩᱭᱩᱜᱼᱟ᱾ ᱜᱷᱟᱱᱴᱟ ᱠᱟᱛᱮ ᱛᱮᱱᱟᱜ ᱦᱩᱭᱩᱜᱼᱟ, ᱡᱟᱛᱮ ᱵᱷᱟᱹᱜᱤ ᱴᱷᱤᱠ ᱠᱟᱛᱮ ᱤᱥᱤᱱᱚᱜ ᱞᱟᱹᱜᱤᱫ ᱛᱮ᱾ ᱛᱚ ᱛᱮᱱ ᱠᱟᱛᱮ ᱥᱟᱦᱟ ᱠᱟᱛᱮ ᱵᱚᱱ ᱧᱮᱞᱟ ᱛᱤᱱᱟᱹᱜ ᱴᱟ ᱵᱷᱟᱹᱡᱤ ᱠᱟᱱᱟ᱾ ᱛᱚ ᱱᱟᱥᱮᱱᱟᱜ ᱵᱚᱱ ᱜᱷᱟᱱᱴᱟ ᱧᱚᱜᱟᱜᱼᱟ᱾ ᱛᱚ ᱤᱧ ᱫᱚ ᱥᱠᱤᱯ ᱠᱮᱜ ᱟᱹᱧ, ᱵᱷᱤᱰᱤᱭᱳ ᱟᱹᱰᱤ ᱥᱮᱬᱟᱜ ᱠᱷᱟᱹᱛᱤᱨ ᱛᱮ᱾ ᱤᱧᱟᱹᱜ ᱵᱷᱟᱹᱡᱤ ᱦᱩᱭᱱᱟ, ᱧᱮᱞ ᱫᱟᱲᱮᱭᱟᱜ ᱠᱟᱱ ᱜᱮᱭᱟ ᱵᱚᱱ ᱯᱩᱨᱟᱹᱯᱩᱨᱤ ᱱᱟᱥᱮ ᱱᱟᱥᱮ ᱟᱨᱟᱜ ᱟᱨᱟᱜ ᱟᱠᱟᱱᱟ᱾ ᱛᱚ ᱱᱚᱣᱟ ᱨᱮᱜᱮ ᱨᱚᱠᱚᱡ ᱦᱚᱸᱧ ᱠᱷᱟᱸᱡᱚ ᱢᱮᱥᱟ ᱛᱟᱨᱟ ᱠᱚᱣᱟ, ᱡᱟᱛᱮ ᱩᱱᱠᱩ ᱦᱚᱸᱠᱚ ᱵᱷᱟᱹᱡᱤ ᱛᱟᱨᱟᱜ ᱢᱟ᱾ ᱯᱳᱭᱞᱳ ᱨᱮᱜᱮᱧ ᱦᱚᱸᱰᱟᱜ ᱟᱠᱟᱫ ᱠᱚᱣᱟ᱾ ᱛᱚ ᱦᱚᱲᱟᱜ ᱛᱮ ᱟᱹᱰᱤᱴᱟᱜ ᱥᱤᱬᱤᱡ ᱫᱟᱜ ᱟᱸᱡᱮᱫ ᱟᱠᱟᱱ ᱛᱟᱠᱚᱣᱟ᱾ ᱱᱤᱛᱚᱜ ᱫᱚ ᱯᱩᱨᱟᱹᱴᱟ ᱯᱮᱯᱮ ᱟᱨ ᱟᱹᱞᱩ ᱥᱟᱝᱜᱮ ᱵᱷᱟᱡᱟ ᱛᱟᱨᱟ ᱠᱚᱣᱟᱹᱧ ᱩᱱᱠᱩ ᱦᱚᱸ᱾ ᱵᱷᱟᱹᱜᱤ ᱴᱷᱤᱠ ᱜᱷᱟᱱᱴᱟᱣ ᱦᱩᱭᱩᱜᱼᱟ, ᱡᱟᱛᱮ ᱩᱱᱠᱩ ᱦᱚᱸᱠᱚ ᱵᱷᱟᱹᱡᱤ ᱛᱟᱨᱟᱜ ᱞᱟᱹᱜᱤᱫ ᱛᱮ᱾ ᱛᱚ ᱱᱚᱜᱼᱚᱭ ᱛᱟᱞᱟᱝ ᱯᱩᱨᱟᱹᱯᱩᱨᱤ ᱵᱷᱟᱹᱡᱤ ᱦᱩᱭᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱤᱛᱚᱜ ᱫᱚ ᱟᱫᱚ ᱠᱚᱢ ᱧᱚᱜ ᱢᱚᱥᱞᱟ ᱱᱚᱣᱟ ᱨᱮᱜᱮᱧ ᱞᱟᱜᱟᱜᱼᱟ᱾ ᱱᱚᱜᱼᱚᱭ ᱛᱟᱞᱟᱝ ᱟᱫᱟ ᱨᱚᱥᱩᱱ ᱨᱤᱫ 2-3 ᱪᱟᱢᱚᱪ ᱞᱮᱠᱟ, ᱟᱨ ᱱᱚᱜᱼᱚᱭ ᱛᱟᱞᱟᱝ ᱥᱟᱥᱟᱝ ᱜᱩᱸᱰᱟᱹ, ᱡᱤᱨᱟᱹ ᱜᱩᱸᱰᱟᱹ, ᱟᱨ ᱠᱚᱢ ᱧᱚᱜ ᱢᱟᱹᱨᱤᱪ ᱜᱩᱸᱰᱟᱹ ᱟᱨ ᱫᱷᱚᱱᱮ ᱜᱩᱸᱰᱟᱹ ᱞᱟᱜᱟᱣ ᱠᱟᱛᱮ ᱟᱫᱚ ᱵᱷᱟᱹᱜᱤ ᱴᱷᱤᱠ ᱵᱚᱱ ᱜᱷᱟᱱᱴᱟᱭᱟ, ᱡᱟᱛᱮ ᱯᱩᱨᱟᱹᱴᱟ ᱢᱚᱥᱞᱟ ᱢᱮᱥᱟᱜ ᱞᱟᱹᱜᱤᱫ ᱛᱮ᱾ ᱵᱷᱟᱹᱜᱤ ᱴᱷᱤᱠ ᱜᱷᱟᱱᱴᱟ ᱠᱟᱛᱮ ᱱᱟᱥᱮᱱᱟᱜ 2-3 ᱢᱤᱱᱤᱴ ᱞᱟᱹᱜᱤᱫ ᱵᱚᱱ ᱛᱮᱱᱟ, ᱡᱟᱛᱮ ᱵᱷᱟᱹᱜᱤ ᱴᱷᱤᱠ ᱠᱚᱥᱟᱜ ᱞᱟᱹᱜᱤᱫ ᱛᱮ᱾ ᱢᱟᱱᱮ ᱵᱚᱱ ᱛᱮᱱ ᱛᱮᱱᱟᱜ ᱟᱵᱚᱱ, ᱜᱷᱟᱱᱴᱟᱭᱟᱵᱚᱱ, ᱛᱮᱱᱟᱜ ᱟᱵᱚᱱ ᱟᱨ ᱵᱚᱱ ᱜᱷᱟᱱᱴᱟᱭᱟ, ᱡᱟᱛᱮ ᱯᱩᱨᱟᱹᱯᱩᱨᱤ ᱯᱩᱨᱟᱹ ᱠᱚᱥᱟᱜ ᱢᱟ ᱟᱨᱠᱤ᱾ ᱛᱚ ᱠᱚᱥᱟ ᱦᱩᱭ ᱠᱟᱛᱮ ᱠᱚᱢ ᱧᱚᱜ ᱫᱟᱜ ᱵᱚᱱ ᱫᱩᱞᱟᱜᱼᱟ᱾ ᱤᱧ ᱫᱚ ᱡᱮᱦᱮᱛᱩ ᱢᱟᱠᱷᱟ ᱢᱟᱠᱷᱟᱧ ᱟᱬᱜᱚᱭᱟ, ᱫᱚᱢᱮ ᱫᱚ ᱵᱟᱝ ᱟᱨᱠᱤ, ᱡᱟᱛᱮ ᱟᱹᱞᱩ ᱯᱮᱯᱮ ᱤᱥᱤᱱᱚᱜ ᱞᱮᱠᱟ ᱚᱱᱠᱟ ᱫᱟᱜ ᱤᱧ ᱫᱩᱞᱟᱜᱼᱟ᱾ ᱱᱚᱜᱼᱚᱭ ᱛᱚᱧ ᱫᱩᱞ ᱠᱮᱜᱼᱟ ᱟᱨ ᱠᱚᱢ ᱧᱚᱜ ᱟᱨᱚ ᱵᱩᱞᱩᱝ ᱤᱧ ᱞᱟᱜᱟᱣᱟᱜ ᱠᱟᱱᱟ᱾ ᱞᱟᱜᱟᱣ ᱠᱟᱛᱮ ᱱᱟᱥᱮᱱᱟᱜ ᱠᱷᱟᱱ ᱵᱚᱱ ᱜᱷᱟᱱᱴᱟ ᱧᱚᱜᱟᱜᱼᱟ, ᱡᱟᱛᱮ ᱯᱩᱨᱟᱹᱯᱩᱨᱤ ᱵᱩᱞᱩᱝ ᱢᱮᱥᱟᱜ ᱞᱟᱹᱜᱤᱫ ᱛᱮ᱾ ᱟᱫᱚ ᱵᱚᱱ ᱛᱮᱱ ᱠᱟᱛᱮ ᱵᱚᱱ ᱫᱚᱦᱚ ᱠᱟᱜᱼᱟ, ᱡᱚᱛᱚ ᱵᱷᱳᱨ ᱵᱟᱝ ᱟᱸᱡᱮᱫᱚᱜ ᱠᱟᱱᱟ᱾ ᱛᱚ ᱱᱚᱜᱼᱚᱭ ᱛᱟᱞᱟᱝ ᱰᱷᱟᱠᱱᱟᱧ ᱥᱟᱦᱟ ᱠᱟᱜᱼᱟ, ᱧᱮᱞ ᱫᱟᱲᱮᱭᱟᱜ ᱠᱟᱱ ᱜᱮᱭᱟ ᱯᱮ, ᱟᱹᱞᱩ ᱦᱚᱸ ᱯᱮᱯᱮ ᱦᱚᱸ ᱟᱹᱰᱤ ᱤᱥᱤᱱᱚᱜᱼᱟ᱾ ᱱᱚᱜᱼᱚᱭ ᱛᱟᱞᱟᱝ ᱛᱩᱱᱩᱢ ᱠᱟᱛᱮ ᱤᱧ ᱫᱮᱠᱷᱟᱣ ᱟᱵᱚᱱ ᱠᱟᱱᱟ, ᱟᱹᱰᱤ ᱤᱥᱤᱱᱚᱜᱼᱟ᱾ ᱛᱟᱦᱚᱞᱮ ᱛᱚ ᱟᱨᱚ 5-10 ᱢᱤᱱᱤᱴ ᱞᱟᱹᱜᱤᱫ ᱛᱮᱱᱟᱜ ᱦᱩᱭᱩᱜᱼᱟ, ᱡᱟᱛᱮ ᱵᱷᱟᱹᱜᱤ ᱴᱷᱤᱠ ᱟᱸᱡᱮᱫᱚᱜ ᱞᱟᱹᱜᱤᱫ ᱛᱮ᱾ ᱛᱚ ᱪᱚᱞᱚ ᱟᱨᱚ ᱵᱚᱱ ᱛᱮᱱ ᱠᱟᱜᱼᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ, ᱟᱹᱰᱤᱴᱟᱜ ᱟᱸᱡᱮᱫ ᱮᱱᱟ ᱯᱮᱯᱮ ᱟᱨ ᱟᱹᱞᱩ ᱩᱛᱩ ᱟᱨ ᱯᱮᱯᱮ ᱟᱹᱞᱩ ᱨᱚᱠᱚᱡ ᱩᱛᱩ᱾ ᱛᱚ ᱧᱮᱞ ᱫᱟᱲᱮᱭᱟᱜ ᱠᱟᱱᱟ ᱞᱚᱯᱚᱨ ᱞᱚᱯᱚᱨ ᱟᱹᱰᱤ ᱪᱚᱨᱚᱠ᱾ ᱛᱚ ᱛᱮᱦᱮᱧᱟᱜ ᱤᱧᱟᱹᱜ ᱨᱮᱥᱤᱯᱤ ᱯᱩᱨᱟᱹᱯᱩᱨᱤ ᱠᱚᱢᱯᱞᱤᱴ ᱮᱱᱟ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱴᱷᱤᱠ ᱜᱟᱫᱨᱚ ᱥᱟᱺᱦᱤᱡ ᱦᱩᱭ ᱠᱟᱱᱟ᱾ ᱟᱨ ᱱᱚᱜᱼᱚᱭ ᱛᱟᱞᱟᱝ ᱫᱟᱠᱟ ᱡᱚᱢ ᱠᱟᱛᱮᱫ ᱥᱮᱛᱟ ᱫᱟᱠᱟᱭ ᱮᱢᱟᱣ ᱠᱟᱱᱟ, ᱢᱟᱱᱮ ᱩᱛᱩ ᱤᱥᱤᱱ ᱠᱟᱛᱮ ᱛᱩᱯᱩ ᱯᱷᱟᱨᱪᱟ ᱠᱟᱛᱮ ᱫᱟᱠᱟ ᱞᱮ ᱡᱚᱢ ᱩᱴᱷᱟᱹᱭᱮᱱᱟ᱾ ᱫᱟᱠᱟ ᱡᱚᱢ ᱯᱚᱨᱮ ᱜᱮ ᱟᱹᱰᱤᱴᱟᱜ ᱢᱟᱱᱮ ᱥᱮᱛᱟ ᱡᱚᱢ ᱵᱟᱠᱚ ᱧᱟᱢ ᱜᱮᱭᱟ ᱨᱟᱥᱛᱟ ᱨᱮᱱ ᱥᱮᱛᱟ ᱠᱚ᱾ ᱛᱚ ᱯᱨᱟᱭ ᱜᱮ ᱥᱮᱛᱟ ᱮᱢ ᱦᱩᱭᱩᱜ ᱜᱮᱭᱟ ᱫᱟᱠᱟ ᱛᱤᱠᱤᱱ ᱵᱮᱲᱟ ᱟᱹᱭᱩᱵ ᱵᱮᱲᱟ᱾ ᱟᱨ ᱱᱚᱜᱼᱚᱭ ᱱᱤᱛᱚᱜ ᱫᱟᱠᱟᱭ ᱮᱢᱟᱣ ᱠᱟᱱᱟ ᱟᱡ᱾ ᱧᱮᱞ ᱫᱟᱲᱮᱭᱟᱜ ᱠᱟᱱᱟ ᱥᱮᱛᱟ ᱢᱟᱱᱮ ᱡᱚᱢ ᱞᱟᱹᱜᱤᱫ ᱛᱮ ᱛᱤᱱᱟᱹᱜ ᱴᱟᱭ ᱪᱷᱚᱴᱯᱚᱴᱟᱜ ᱠᱟᱱᱟ, ᱢᱟᱱᱮ ᱥᱤᱯᱤ ᱠᱟᱛᱮ ᱮᱢᱟᱣ ᱠᱟᱱᱟ᱾ ᱱᱚᱝᱠᱟ ᱜᱮ ᱡᱟᱦᱟᱸᱭ ᱡᱩᱫᱤ ᱨᱟᱥᱛᱟ ᱠᱚᱨᱮᱱ ᱥᱮᱛᱟ ᱠᱚ ᱛᱟᱦᱮᱱᱟ, ᱫᱟᱠᱟ ᱯᱨᱚᱛᱤᱫᱤᱱ ᱮᱢᱟ ᱟᱠᱚ ᱯᱮ, ᱡᱮᱦᱮᱛᱩ ᱩᱱᱠᱩ ᱦᱚᱸ ᱚᱠᱟ ᱨᱮᱠᱚ ᱧᱟᱢᱟ ᱥᱮᱛᱟ ᱦᱚᱸ ᱫᱟᱠᱟ, ᱟᱵᱚ ᱵᱟᱵᱚᱱ ᱮᱢᱟ ᱠᱚ ᱠᱷᱟᱱ᱾ ᱛᱚ ᱱᱤᱭᱟᱹᱜᱤᱧ ᱞᱟᱹᱭᱟ, ᱱᱚᱣᱟ ᱠᱚᱫᱚ ᱮᱢ ᱠᱷᱩᱵ ᱜᱮ ᱵᱷᱟᱜᱮᱭᱟ᱾ ᱢᱟᱱᱮ ᱦᱚᱲ ᱠᱷᱚᱱ ᱥᱮᱛᱟ ᱜᱮ ᱡᱟᱹᱥᱛᱤ ᱵᱟᱯᱷᱟᱫᱟᱨ ᱠᱚ ᱦᱩᱭᱩᱜ ᱜᱮᱭᱟ᱾ ᱢᱟᱱᱮ ᱪᱮᱫ ᱤᱧ ᱞᱟᱹᱭᱟ, ᱵᱩᱡᱽ ᱫᱟᱲᱮᱭᱟᱜ ᱠᱟᱱ ᱜᱮᱭᱟᱵᱚᱱ, ᱡᱷᱚᱛᱚ ᱜᱮᱵᱚᱱ ᱵᱟᱲᱟᱭᱟ᱾ ᱟᱨ ᱚᱱᱟ ᱛᱮᱜᱮ ᱟᱭᱳ᱾ ᱜᱤᱫᱟᱹ᱾ ᱪᱮᱫ ᱪᱤᱠᱟᱹᱭᱟᱢ? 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 ᱠᱷᱮᱞ ᱠᱟᱱᱟᱢ? ᱪᱮᱫ ᱛᱮᱭᱟᱨᱮᱜᱼᱟᱢ? ᱚᱲᱟᱜ? ᱪᱮᱫ ᱮᱢ ᱛᱮᱭᱟᱨᱮᱜᱼᱟ? ᱚᱲᱟᱜ ᱛᱮᱭᱟᱨᱤᱧ᱾ ᱚᱲᱟᱜ ᱛᱮᱭᱟᱨᱮᱜᱼᱟᱢ? ᱦᱟᱯᱮ᱾ ᱦᱟᱯᱮ᱾ ᱟᱪᱪᱷᱟ᱾ ᱦᱟᱯᱮ᱾ ᱟᱨ ᱪᱮᱫ ᱠᱚ ᱪᱤᱠᱟᱹᱭᱮᱜᱼᱟᱢ? ᱤᱧ ᱚᱲᱟᱜ᱾ ᱦᱳᱭ᱾ ᱣᱟᱣ᱾ ᱟᱹᱰᱤ ᱪᱚᱨᱚᱠ ᱦᱩᱭ ᱠᱟᱱᱟ ᱚᱲᱟᱜ᱾ ᱟᱹᱰᱤ ᱪᱚᱨᱚᱠ ᱦᱩᱭ ᱠᱟᱱᱟ, ᱟᱹᱰᱤ ᱪᱚᱨᱚᱠ᱾ ᱟᱹᱰᱤ ᱪᱚᱨᱚᱠ ᱚᱲᱟᱜ ᱛᱮᱭᱟᱨ ᱟᱠᱟᱫ᱾ ᱱᱚᱣᱟ, ᱱᱚᱣᱟ, ᱱᱚᱣᱟ᱾ ᱳ᱾ ᱱᱚᱣᱟᱴᱟᱜ, ᱱᱚᱣᱟᱴᱟᱜ᱾ ᱱᱚᱣᱟᱴᱟᱜ? ᱱᱚᱣᱟᱴᱟᱜ᱾ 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 ᱟᱪᱪᱷᱟ᱾ ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ᱾ ᱚ, ᱵᱚᱦᱚᱜ ᱠᱟᱱ ᱛᱟᱢᱟ? ᱦᱮᱸ, ᱫᱟᱫᱟ᱾ ᱚ, ᱱᱚᱣᱟ ᱡᱟᱸᱜᱟ ᱠᱟᱱ ᱛᱟᱢᱟ? ᱦᱟᱱᱮ᱾ ᱚᱠᱟ ᱠᱟᱱ ᱛᱟᱢᱟ ᱡᱟᱸᱜᱟ? ᱡᱮᱡᱮ ᱦᱟᱴᱟᱜ᱾ ᱡᱮᱡᱮ? ᱟᱪᱪᱷᱟ, ᱟᱪᱪᱷᱟ, ᱟᱪᱪᱷᱟ᱾ ᱟᱨ ᱛᱤ ᱚᱠᱚᱭ ᱛᱟᱢ? ᱛᱤ, ᱛᱤ, ᱛᱤ᱾ ᱢᱮᱫ ᱛᱟᱢ ᱛᱤ, ᱢᱮᱫ ᱫᱚ ᱚᱠᱚᱭ ᱛᱟᱢ? ᱵᱟᱨᱭᱟ ᱛᱤ? ᱟᱪᱪᱷᱟ᱾ ᱟᱨ ᱤᱭᱟᱹ, ᱫᱮᱭᱟ ᱚᱠᱚᱭ ᱛᱟᱢ ᱫᱮᱭᱟ? ᱚ, ᱚᱠᱚᱭ ᱫᱮᱭᱟ? ᱚᱱᱟ ᱡᱟᱢᱟ ᱠᱟᱱ ᱛᱟᱢᱟ᱾ ᱫᱮᱭᱟ ᱚᱠᱚᱨᱤᱡ? ᱵᱟᱯᱨᱮ᱾ ᱦᱟᱭ ᱯᱷᱨᱮᱱᱰᱥ, ᱥᱟᱱᱟᱢ ᱜᱟᱛᱮ ᱵᱚᱭᱦᱟ ᱠᱚᱜᱮ, ᱡᱚᱛᱚ ᱠᱚᱜᱮ ᱜᱩᱰ ᱟᱯᱷᱴᱟᱨᱱᱩᱱ᱾ ᱛᱮ ᱟᱞᱮ ᱫᱚ ᱟᱨ ᱱᱚᱜᱼᱚᱭ ᱛᱟᱨᱟᱝ ᱪᱮᱫ ᱪᱚᱨᱚᱠ ᱨᱤᱢᱤᱞ ᱠᱚ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱫᱚᱢᱮ ᱪᱮᱬᱮ ᱠᱚᱠᱚ ᱨᱟᱜᱮᱜᱼᱟ, ᱟᱹᱰᱤ ᱪᱮᱦᱨᱟ ᱚᱭᱮᱫᱟᱨ, ᱢᱟᱱᱮ ᱪᱮᱫ ᱤᱧ ᱞᱟᱹᱭᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱛᱚ ᱢᱚᱱᱮ ᱠᱤᱫᱟᱹᱧ ᱪᱚᱞᱚ ᱛᱮᱦᱮᱧ ᱟᱯᱮ ᱥᱟᱶ ᱤᱧ ᱥᱮᱭᱟᱨᱟ᱾ ᱟᱨ ᱱᱚᱜᱼᱚ ᱱᱚᱝᱠᱟ ᱪᱷᱟᱸᱫᱽ ᱨᱮ ᱫᱩᱲᱩᱵ ᱦᱩᱭ ᱠᱟᱱᱟ ᱯᱟᱨᱠᱚᱢ ᱨᱮ᱾ ᱟᱨ ᱱᱤᱭᱟᱹ ᱴᱟᱭᱤᱢ ᱛᱚ 4ᱴᱮ ᱵᱟᱡᱟᱜ ᱠᱟᱱᱟ ᱟᱨ ᱡᱚᱛᱚ ᱠᱷᱚᱱ ᱪᱚᱞᱚ ᱚᱭᱮᱫᱟᱨ ᱤᱧ ᱫᱮᱠᱷᱟᱣ ᱟᱵᱚᱱ ᱠᱟᱱᱟ᱾ ᱫᱩᱨ ᱵᱟᱵᱱᱟ, ᱤᱭᱟᱹ ᱦᱚᱸ ᱡᱷᱟᱹᱞᱤᱜ ᱠᱟᱱ ᱛᱤᱧᱟᱹ᱾ ᱮ ᱵᱟᱵᱟ, ᱢᱤᱫᱴᱟᱝ ᱠᱷᱟᱱ ᱰᱟᱢᱨᱟ ᱰᱩᱢᱵᱩᱨ ᱱᱚᱣᱟ᱾ ᱱᱚᱜᱼᱚᱭ ᱛᱟᱨᱟᱝ ᱪᱮᱫ ᱪᱚᱨᱚᱠ ᱚᱭᱮᱫᱟᱨ, ᱧᱮᱞ ᱫᱟᱲᱮᱭᱟᱜ ᱠᱟᱱ ᱜᱮᱭᱟ ᱵᱚᱱ᱾ ᱟᱪᱪᱷᱟ᱾ ᱟᱨ ᱡᱩᱫᱤ ᱵᱚᱱ ᱠᱩᱥᱤᱭᱟᱜᱼᱟ, ᱞᱟᱭᱤᱠ ᱛᱟᱵᱚᱱ ᱢᱮ, ᱥᱟᱵᱥᱠᱨᱟᱭᱤᱵ ᱛᱟᱵᱚᱱ ᱢᱮ᱾ ᱚᱵᱚᱥᱥᱳᱭ᱾ ᱛᱚ ᱱᱚᱜᱼᱚ ᱱᱚᱝᱠᱟ ᱫᱩᱲᱩᱵ ᱵᱟᱲᱟ ᱦᱩᱭ ᱠᱟᱱᱟ ᱟᱨ ᱫᱚᱢᱮ ᱜᱚᱨᱚᱢ ᱧᱚᱜ, ᱱᱟᱥᱮ ᱱᱟᱥᱮ ᱜᱚᱨᱚᱢ ᱧᱚᱜ ᱵᱩᱡᱷᱟᱹᱜ ᱠᱟᱱᱟ᱾ ᱛᱚ ᱠᱤᱪᱷᱩ ᱠᱚᱨᱟᱨ ᱵᱟᱹᱱᱩᱜᱼᱟ᱾ ᱟᱨ ᱤᱧᱟᱹᱜ ᱢᱤᱫᱴᱮᱱ ᱤᱱᱥᱴᱟᱜᱨᱟᱢ ᱢᱮᱱᱟᱜᱼᱟ, ᱡᱚᱛᱚ ᱦᱚᱲ ᱜᱮ ᱡᱚᱛᱚ ᱵᱚᱱ ᱯᱷᱚᱞᱳᱧ ᱢᱟ, ᱱᱤᱭᱟᱹᱜᱤᱧ ᱞᱟᱹᱭᱟ᱾ ᱟᱨ ᱡᱷᱚᱛᱚ ᱠᱷᱚᱱ ᱥᱮᱬᱟ ᱡᱚᱞ ᱯᱨᱚᱠᱚᱞᱯᱚ ᱫᱚ ᱱᱚᱜᱼᱚᱭ ᱛᱟᱨᱟᱝ, ᱟᱹᱰᱤ ᱥᱮᱬᱟ ᱡᱚᱞ ᱯᱨᱚᱠᱚᱞᱯᱚ᱾ ᱫᱚᱢᱮ ᱨᱤᱢᱤᱞ ᱟᱠᱟᱫ, ᱞᱟᱹᱭ ᱢᱮ᱾ ᱫᱟᱜ ᱦᱤᱡᱩᱜᱼᱟ ᱥᱮ ᱪᱮᱫ?